ᱛᱚ ᱱᱩᱭ ᱢᱟᱨᱟᱝ ᱩᱛᱟᱹᱨ ᱥᱤᱢ ᱥᱟᱺᱰᱤ ᱠᱟᱱᱟᱭ, ᱜᱚᱡ ᱟᱠᱟᱫᱮᱭᱟᱞᱮ᱾ ᱦᱳᱭᱞᱳ ᱠᱟᱱᱟᱭ᱾ ᱦᱮᱸ, ᱟᱢ ᱜᱮ ᱯᱟᱸᱡᱟ ᱟᱹᱪᱩᱨ ᱢᱮ, ᱜᱟᱛᱮᱜ ᱠᱟᱱᱟᱭ᱾ ᱜᱟᱛᱮᱜ ᱠᱟᱱᱟᱭ᱾ ᱜᱟᱛᱮᱜ ᱠᱟᱱᱟᱭ᱾ ᱜᱟᱛᱮ᱾ ᱩᱱᱤ, ᱮ ᱥᱩᱥᱤᱞ, ᱱᱩᱭ ᱫᱚ ᱪᱤᱞᱤ ᱠᱟᱱᱟᱭ? ᱪᱤᱞᱤ ᱠᱟᱱᱟᱭ ᱭᱟ? ᱦᱟᱭ ᱜᱟᱛᱮ ᱠᱚ, ᱡᱷᱚᱛᱚ ᱠᱚᱜᱮ ᱥᱟᱹᱜᱩᱱ ᱛᱟᱨᱟᱥᱤᱧ ᱟᱨ ᱨᱤᱭᱟ ᱵᱞᱚᱜ ᱪᱮᱱᱮᱞ ᱠᱷᱚᱱᱟᱜ ᱥᱟᱱᱟᱢ ᱠᱚᱜᱮ ᱥᱟᱹᱜᱩᱱ ᱫᱟᱨᱟᱢ᱾ ᱛᱚ ᱛᱮᱦᱮᱧ ᱫᱚ ᱛᱟᱨᱟᱥᱤᱧ ᱠᱷᱚᱱᱟᱜ ᱜᱮ ᱵᱷᱤᱰᱤᱭᱳᱧ ᱥᱴᱟᱨᱴ ᱮᱫᱟ᱾ ᱛᱚ ᱪᱚᱞᱚ ᱛᱚᱵᱮ ᱢᱟᱲᱟᱝ ᱥᱮᱫ ᱧᱮᱞ ᱛᱟᱵᱚᱱ ᱯᱮ᱾ ᱛᱚ ᱪᱮᱫ ᱠᱚᱞᱮ ᱪᱤᱠᱟᱹᱭᱮᱫᱟ, ᱛᱚ ᱪᱚᱞᱚ᱾ ᱛᱚ ᱱᱚᱜᱼᱚᱭ ᱡᱮ ᱦᱤᱡᱩᱜ ᱠᱟᱱᱟ ᱫᱟᱜ ᱞᱩ᱾ ᱟᱨ ᱚᱲᱟᱜ ᱨᱮ ᱵᱷᱤᱛᱤᱨ ᱨᱮᱥᱮ ᱫᱚᱢᱮ ᱜᱚᱨᱚᱢ ᱜᱮ ᱵᱩᱡᱷᱟᱹᱜ ᱠᱟᱱᱟ᱾ ᱱᱚᱛᱮ ᱵᱟᱭᱨᱮ ᱨᱮ ᱠᱤᱪᱷᱩ ᱢᱟᱱᱮ ᱵᱷᱟᱜᱮ ᱧᱚᱜ ᱵᱩᱡᱷᱟᱹᱜ ᱠᱟᱱᱟ, ᱦᱚᱭ ᱫᱟᱭ᱾ ᱛᱚ ᱱᱚᱛᱮ ᱠᱤᱪᱷᱩ ᱠᱷᱳᱞᱟ ᱢᱮᱞᱟ ᱧᱚᱜ ᱛᱚ, ᱢᱟᱱᱮ ᱦᱚᱭ ᱦᱚᱸ ᱵᱟᱡᱟᱜ ᱠᱟᱱᱟ, ᱫᱟᱨᱮ ᱠᱚ ᱫᱚᱢᱮ ᱢᱮᱱᱟᱜᱼᱟ, ᱛᱚ ᱵᱷᱟᱜᱮ ᱜᱮ ᱵᱩᱡᱷᱟᱹᱜ ᱠᱟᱱᱟ᱾ ᱚᱲᱟᱜ ᱫᱚ ᱫᱚᱢᱮ ᱜᱚᱨᱚᱢ, ᱢᱟᱱᱮ ᱜᱚᱴᱟ ᱫᱟᱨᱮ ᱜᱮ ᱮᱥᱮᱫ ᱜᱮᱭᱟ, ᱦᱚᱭ ᱦᱚᱸ ᱵᱟᱝ ᱧᱟᱢᱚᱜ ᱠᱟᱱᱟ᱾ ᱫᱟᱜ, ᱦᱮᱸ, ᱤᱫᱤ ᱠᱟᱫᱟᱞᱤᱧ ᱢᱤᱫ ᱴᱷᱤᱞᱤ ᱫᱚ, ᱪᱟᱵᱟ ᱞᱮᱱᱠᱷᱟᱱ ᱤᱫᱤ ᱦᱩᱭᱩᱜᱼᱟ ᱦᱟᱸᱜ᱾ ᱛᱚ ᱴᱷᱤᱠ ᱜᱮᱭᱟ, ᱪᱚᱞᱚ ᱠᱟᱹᱢᱤ ᱠᱚ ᱦᱩᱭ ᱞᱮᱱ ᱜᱮ᱾ ᱟᱨ ᱟᱛᱳ ᱴᱚᱞᱟ ᱨᱮᱫᱚ ᱯᱮ ᱵᱟᱲᱟᱭ ᱜᱮᱭᱟ, ᱞᱚᱜᱚᱱ ᱞᱚᱜᱚᱱ ᱫᱟᱠᱟ ᱠᱚ ᱤᱥᱤᱱ ᱦᱩᱭᱩᱜᱼᱟ᱾ ᱛᱚ ᱟᱨ ᱡᱚᱛᱚ ᱜᱮᱠᱚ ᱤᱥᱤᱱᱟ ᱟᱨ ᱟᱞᱮ ᱦᱚᱸᱞᱮ ᱤᱥᱤᱱᱟ ᱞᱚᱜᱚᱱ ᱜᱮ᱾ ᱱᱩᱭ ᱧᱮᱞᱮ ᱛᱟᱞᱮ ᱯᱮ, ᱛᱤᱱᱟᱹᱜ ᱢᱟᱨᱟᱝ ᱥᱤᱢ ᱞᱮ ᱜᱚᱡ ᱟᱠᱟᱫᱮᱭᱟ᱾ ᱛᱮᱦᱮᱧ ᱫᱚ ᱡᱷᱚᱛᱚ ᱦᱚᱲ ᱚᱲᱟᱜ ᱦᱚᱲ ᱢᱮᱱᱟᱜ ᱞᱮᱭᱟ ᱛᱚ, ᱚᱱᱟᱛᱮ ᱢᱚᱱᱮᱭ ᱫᱟᱞᱮ ᱛᱮᱦᱮᱧ ᱫᱚ ᱢᱟᱱᱮ ᱵᱷᱟᱜᱮ ᱧᱚᱜ ᱞᱮ ᱡᱚᱢᱟ᱾ ᱛᱚ ᱱᱩᱭ ᱢᱟᱨᱟᱝ ᱩᱛᱟᱹᱨ ᱥᱤᱢ ᱥᱟᱺᱰᱤ ᱠᱟᱱᱟᱭ, ᱜᱚᱡ ᱟᱠᱟᱫᱮᱭᱟᱞᱮ᱾ ᱩᱱᱤ ᱢᱟ ᱨᱚ ᱠᱮᱫᱮᱭᱟ, ᱱᱤᱛᱚᱜ ᱫᱚ ᱦᱤᱞᱳ ᱠᱟᱱᱟᱭ᱾ ᱦᱮᱸ, ᱟᱢ ᱜᱮ ᱯᱟᱸᱡᱟ ᱟᱹᱪᱩᱨ ᱢᱮ, ᱜᱟᱛᱮᱜ ᱠᱟᱱᱟᱭ᱾ ᱜᱟᱛᱮᱜ ᱠᱟᱱᱟᱭ᱾ ᱜᱟᱛᱮᱜ ᱠᱟᱱᱟᱭ᱾ ᱜᱟᱛᱮ᱾ ᱩᱱᱤ, ᱮ ᱥᱩᱥᱤᱞ, ᱱᱩᱭ ᱫᱚ ᱪᱤᱞᱤ ᱠᱟᱱᱟᱭ? ᱪᱤᱞᱤ ᱠᱟᱱᱟᱭ ᱭᱟ? ᱥᱤᱢ ᱥᱟᱺᱰᱤ᱾ ᱯᱟᱯᱟ ᱥᱮ? ᱯᱟᱯᱟ ᱪᱤ᱾ ᱪᱤᱞᱤ ᱠᱟᱱᱟᱭ? ᱥᱤᱢ ᱪᱤᱠᱟᱹ? ᱱᱤᱛᱚᱜ ᱫᱚ ᱢᱟᱭ ᱨᱚᱭᱮ ᱠᱟᱱᱟᱭ᱾ ᱪᱤᱞᱤ, ᱪᱤᱞᱤ? ᱚ, ᱩᱱᱟᱹᱜ ᱞᱚᱜᱚᱱ ᱫᱚ ᱵᱟᱠᱚ ᱠᱷᱩᱞᱟᱹᱣᱟ, 5ᱴᱟ ᱵᱟᱡᱟᱣ ᱞᱮᱱᱠᱷᱟᱱ᱾ ᱩᱱᱟᱹᱜ ᱞᱚᱜᱚᱱ ᱵᱟᱠᱚ ᱠᱷᱩᱞᱟᱹᱣ ᱫᱚ ᱵᱟᱡᱟᱨ ᱠᱚ᱾ ᱪᱮᱫᱠᱟ ᱪᱟᱣᱞᱮ, ᱦᱮᱸ? ᱦᱟᱱᱮ ᱛᱤᱱᱟᱹᱜ ᱜᱟᱱ ᱪᱟᱣᱞᱮ ᱡᱚᱢ ᱞᱮᱫᱟ᱾ ᱤᱛᱤᱞ ᱠᱟᱱᱟᱭ᱾ ᱤᱛᱤᱞ ᱠᱟᱱᱟᱭ ᱥᱮ? ᱫᱚᱢᱮ ᱤᱛᱤᱞ ᱫᱚ, ᱛᱟᱦᱞᱮ ᱫᱚ ᱫᱚᱢᱮ ᱥᱤᱵᱤᱞᱟᱭ ᱦᱟᱸᱜ᱾ ᱡᱤᱞ᱾ ᱚᱱᱟ ᱤᱭᱟᱹ ᱠᱚᱱᱴᱨᱳᱞ ᱪᱟᱣᱞᱮ ᱫᱚ ᱚᱠᱟ ᱵᱚᱥᱛᱟ ᱨᱮ? ᱚᱱᱮ ᱡᱷᱟᱞᱟ ᱡᱤᱞ ᱛᱮ ᱨᱟᱠᱟᱵ ᱫᱚ᱾ ᱚᱠᱟᱴᱟᱜ ᱞᱤᱧ ᱤᱭᱟᱹ ᱟᱹᱜᱩᱭᱟ? ᱠᱚᱱᱴᱨᱳᱞ ᱨᱮᱱᱟᱜ ᱜᱮ᱾ ᱠᱚᱱᱴᱨᱳᱞ ᱨᱮᱱᱟᱜ ᱜᱮ᱾ ᱟᱨ ᱠᱤᱨᱤᱧᱟᱢ ᱛᱚ᱾ ᱟᱨ ᱵᱤᱴᱩ ᱟᱥᱛᱮ ᱯᱚᱲᱮ ᱡᱟᱵᱮ᱾ ᱡᱷᱟᱞᱟ ᱵᱤᱱ ᱞᱟᱫᱮ ᱟᱠᱟᱫ ᱫᱚ, ᱚᱱᱟ ᱨᱮ ᱪᱟᱣᱞᱮ ᱢᱮᱱᱟᱜᱼᱟ᱾ ᱠᱚᱱᱴᱨᱳᱞ ᱪᱟᱣᱞᱮ ᱫᱚ᱾ ᱦᱮᱸ? ᱛᱟᱦᱞᱮ ᱚᱠᱟᱴᱟᱜ ᱞᱤᱧ ᱫᱟᱠᱟᱭᱟ? ᱚᱲᱟᱜ ᱪᱟᱣᱞᱮ ᱥᱮ ᱠᱚᱱᱴᱨᱳᱞ ᱪᱟᱣᱞᱮ? ᱯᱮ ᱠᱚᱲᱟ᱾ ᱯᱮ ᱠᱚᱲᱟ ᱛᱟᱞᱟ ᱜᱟᱱᱚᱜ ᱠᱷᱟᱱ ᱡᱩᱫᱤ ᱦᱮᱢᱟᱞ ᱦᱟᱸᱜ ᱡᱚᱢ ᱠᱚ᱾ ᱦᱳᱭ, ᱟᱫᱚ ᱡᱩᱫᱤ ᱵᱟᱝ ᱦᱚᱦᱚᱣᱟᱭ ᱟᱵᱚ᱾ ᱟᱵᱚ ᱜᱮ ᱩᱱᱟᱹᱜ ᱦᱚᱲ ᱟᱵᱚᱱ, ᱢᱚᱬᱮ ᱦᱚᱲ᱾ ᱠᱟᱠᱩ, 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 ᱠᱟᱠᱩ᱾ ᱛᱚ ᱱᱚᱜᱼᱚᱭ ᱫᱟᱠᱟᱧ ᱪᱚᱸᱫᱟ ᱟᱠᱟᱫᱟ᱾ ᱛᱚ 5ᱴᱟ ᱵᱟᱡᱟᱜ ᱠᱟᱱᱟ, ᱛᱚ 5ᱴᱟ ᱨᱮᱜᱮ ᱫᱟᱠᱟᱧ ᱪᱚᱸᱫᱟ ᱟᱠᱟᱫᱟ᱾ ᱛᱚ ᱵᱮᱲᱟ ᱵᱤᱲᱤ ᱨᱮ ᱫᱟᱠᱟ ᱞᱮ ᱤᱥᱤᱱ ᱮᱫᱟ᱾ ᱱᱚᱛᱮ ᱨᱮ ᱱᱚᱜᱼᱚᱭ ᱢᱟ ᱦᱚᱸ ᱥᱤᱢ ᱜᱮᱫ ᱦᱩᱭᱮᱱ ᱛᱟᱭᱟ ᱟᱨ ᱤᱧᱟᱹᱜ ᱦᱚᱸ ᱫᱟᱠᱟ ᱠᱚ ᱦᱮᱰᱮᱡ ᱜᱚᱫᱚᱜ ᱠᱟᱱᱟ᱾ ᱟᱨ ᱛᱮᱦᱮᱧ ᱫᱚ ᱢᱟᱱᱮ ᱵᱷᱟᱜᱮ ᱜᱮ ᱦᱟᱸᱜ ᱞᱮ ᱡᱚᱢᱟ ᱟᱨᱠᱤ, ᱡᱷᱚᱛᱚ ᱦᱚᱲ ᱢᱤᱫ ᱥᱟᱝᱛᱮ, ᱡᱷᱚᱛᱚ ᱦᱚᱲ ᱚᱲᱟᱜ ᱦᱚᱲ ᱢᱤᱫ ᱴᱷᱮᱱ ᱢᱮᱱᱟᱜ ᱞᱮᱭᱟ ᱛᱚ, ᱛᱚ ᱵᱷᱟᱜᱮ ᱜᱮ ᱡᱚᱢ ᱦᱩᱭᱩᱜᱼᱟ᱾ ᱟᱨ ᱚᱱᱟᱜᱮ ᱛᱚ ᱢᱚᱥᱞᱟ ᱠᱚ ᱠᱟᱹᱴᱤᱡ ᱨᱮᱰᱤ ᱦᱩᱭ ᱞᱮᱱ ᱜᱮ, ᱛᱚ ᱪᱚᱞᱚ ᱢᱚᱥᱞᱟ ᱠᱚᱧ ᱨᱤᱫ ᱜᱚᱫ ᱞᱮᱜᱮ᱾ ᱫᱟᱠᱟ ᱦᱚᱸ ᱦᱮᱰᱮᱡ ᱜᱚᱫᱚᱜ ᱠᱟᱱ ᱛᱤᱧᱟ᱾ ᱫᱟᱫᱟ ᱜᱮ ᱡᱤᱞ ᱠᱟᱫᱟᱭ ᱥᱮ? ᱫᱷᱟᱹᱨ ᱜᱮ ᱡᱤᱞ ᱠᱟᱫᱟᱭ᱾ ᱟᱨ ᱞᱟᱡ ᱠᱟᱴᱟ ᱠᱚᱢᱟ ᱢᱮᱱᱟᱜ ᱜᱮ ᱦᱟᱸᱜ᱾ ᱛᱚ ᱱᱚᱜᱼᱚᱭ ᱥᱤᱢ ᱡᱤᱞ ᱩᱛᱩ ᱱᱚᱜᱼᱚᱭ ᱤᱥᱤᱱ ᱦᱤᱡᱩᱜ ᱠᱟᱱᱟ, ᱢᱟᱱᱮ ᱤᱥᱤᱱ ᱠᱟᱱᱟ ᱟᱨᱠᱤ, ᱟᱨ ᱠᱟᱹᱴᱤᱡ ᱨᱟᱥᱮᱧ ᱟᱸᱡᱮᱫ ᱦᱚᱪᱚᱣᱟᱜ ᱠᱟᱱᱟ᱾ ᱟᱨ ᱮᱱᱟᱝ ᱩᱛᱩ ᱥᱚᱢᱚᱭ ᱮᱢᱚᱱ ᱠᱟᱨᱮᱱᱴ ᱪᱟᱞᱟᱣ ᱞᱮᱱᱟ, ᱦᱮᱡ ᱜᱮ ᱵᱟᱝ ᱦᱮᱡ ᱞᱮᱱᱟ᱾ ᱛᱚ ᱱᱚᱜᱼᱚᱭ ᱠᱤᱪᱷᱩ ᱠᱷᱚᱱ ᱞᱟᱦᱟ ᱜᱮ ᱦᱮᱡ ᱟᱠᱟᱱᱟ᱾ ᱛᱚ ᱤᱧ ᱛᱮᱜᱮ ᱱᱚᱣᱟ ᱩᱛᱩ ᱠᱚᱧ ᱪᱚᱸᱫᱟ ᱦᱩᱭ ᱠᱟᱫᱟ ᱟᱨ ᱱᱚᱜᱼᱚᱭ ᱤᱥᱤᱱ ᱦᱤᱡᱩᱜ ᱠᱟᱱᱟ᱾ ᱛᱚ ᱧᱮᱞ ᱧᱟᱢ ᱫᱟᱲᱮᱭᱟᱜ ᱠᱟᱱ ᱜᱮᱭᱟ ᱯᱮ ᱛᱤᱱᱟᱹᱜ ᱪᱮᱦᱨᱟ ᱧᱮᱞᱚᱜ ᱠᱟᱱᱟ, ᱯᱩᱨᱟᱹ ᱥᱤᱵᱤᱞ ᱜᱮ᱾ ᱚᱱᱟ ᱫᱚ ᱵᱮᱥᱤ ᱵᱟᱝ ᱧᱟᱢᱚᱜ ᱠᱟᱱᱟ ᱵᱷᱟᱜᱮ ᱞᱮᱠᱟ ᱞᱟᱭᱤᱴ ᱟᱞᱚ ᱛᱮ᱾ ᱛᱚ ᱱᱚᱜᱼᱚᱭ ᱟᱬᱜᱚ ᱠᱤᱫᱤᱧ ᱟᱨ ᱵᱟᱹᱵᱩᱧ ᱞᱩᱣᱟᱭ ᱞᱟᱹᱜᱤᱫᱼᱟ᱾ ᱛᱚ ᱛᱤᱱᱟᱹᱜ ᱪᱮᱦᱨᱟ ᱧᱮᱞᱚᱜ ᱠᱟᱱᱟ, ᱯᱩᱨᱟᱹ ᱥᱤᱵᱤᱞ ᱜᱮ, ᱫᱮᱥᱤ ᱥᱤᱢ ᱡᱤᱞ ᱥᱮ ᱟᱹᱰᱤ ᱫᱤᱱ ᱯᱚᱨᱮ᱾ ᱛᱚ ᱱᱩᱠᱤᱱ ᱫᱟᱠᱟ ᱤᱥᱤᱱ ᱠᱟᱱᱟ, ᱱᱩᱠᱤᱱ ᱞᱟᱦᱟ ᱠᱤᱱ ᱡᱚᱢᱮᱫ ᱛᱟᱞᱮᱭᱟ᱾ ᱛᱚ ᱵᱟᱹᱵᱩ ᱡᱟᱹᱯᱤᱫ ᱥᱟᱱᱟᱭᱮ ᱠᱟᱱᱟ, ᱚᱱᱟ ᱠᱷᱟᱹᱛᱤᱨ ᱱᱚᱜᱼᱚᱭ ᱟᱡ ᱠᱟᱠᱩ ᱥᱟᱞᱟᱜ ᱮ ᱡᱚᱢ ᱮᱫᱟ᱾ ᱛᱚ ᱥᱤᱵᱤᱞ ᱠᱟᱱᱟ ᱥᱮ ᱵᱟᱝ ᱞᱟᱹᱭ ᱵᱤᱱ? ᱥᱤᱵᱤᱞ᱾ ᱟᱹᱰᱤ ᱫᱤᱱ ᱯᱚᱨᱮ ᱫᱮᱥᱤ ᱥᱤᱢ ᱡᱤᱞ ᱥᱮ ᱥᱤᱵᱤᱞ ᱜᱮᱭᱟ ᱨᱟᱥᱮ ᱠᱚ᱾ ᱢᱟ ᱡᱚᱢ ᱵᱤᱱ᱾ ᱛᱚ ᱱᱚᱜᱼᱚᱭ ᱫᱟᱠᱟ ᱠᱚᱫᱚ ᱡᱚᱢ ᱦᱩᱭᱱᱟ ᱟᱨ ᱞᱚᱜᱚᱱ ᱜᱮᱞᱮ ᱡᱚᱢ ᱠᱮᱜᱼᱟ᱾ ᱟᱨ ᱞᱚᱜᱚᱱ ᱜᱮ ᱡᱚᱢ ᱦᱩᱭᱱᱟ, ᱞᱚᱜᱚᱱ ᱞᱚᱜᱚᱱ ᱤᱥᱤᱱ ᱵᱟᱥᱟᱝ ᱦᱩᱭᱱᱟ ᱟᱨ ᱞᱚᱜᱚᱱ ᱜᱮ ᱡᱚᱢ ᱦᱩᱭᱱᱟ᱾ ᱟᱨ ᱵᱟᱹᱵᱩ ᱮᱵᱟᱨ ᱵᱟᱭᱨᱮ ᱥᱮᱫ ᱪᱟᱞᱟᱣ ᱠᱟᱱᱟ, ᱛᱚ ᱵᱟᱹᱵᱩ ᱱᱚᱜᱼᱚᱭ ᱡᱚᱢ ᱠᱟᱛᱮ ᱡᱟᱹᱯᱤᱫ ᱠᱮᱫᱟ᱾ ᱫᱮᱥᱤ ᱥᱤᱢ ᱡᱤᱞ ᱡᱚᱢ ᱦᱩᱭᱱᱟ, ᱛᱚ ᱟᱹᱰᱤ ᱱᱟᱯᱟᱭ ᱵᱩᱡᱷᱟᱹᱣ ᱮᱱᱟ, ᱟᱹᱰᱤ ᱴᱮᱥᱴᱤ᱾ ᱛᱚ ᱟᱨ ᱮᱢᱱᱤ ᱨᱮᱦᱚᱸ ᱛᱚ ᱢᱟᱱᱮ ᱵᱟᱡᱟᱨ ᱠᱚᱨᱮᱱᱟᱜ ᱜᱮ ᱡᱚᱢ ᱦᱩᱭᱩᱜᱼᱟ, ᱟᱨ ᱚᱱᱟ ᱫᱚ ᱩᱱᱟᱹᱜ ᱴᱮᱥᱴ ᱵᱟᱹᱱᱩᱜᱼᱟ ᱱᱚᱣᱟ ᱫᱮᱥᱤ ᱥᱤᱢ ᱞᱮᱠᱟ ᱫᱚ᱾ ᱛᱚ ᱟᱹᱰᱤ ᱱᱟᱯᱟᱭ, ᱟᱹᱰᱤ ᱴᱮᱥᱴᱤ ᱵᱩᱡᱷᱟᱹᱣ ᱮᱱᱟ᱾ ᱛᱚ ᱚᱱᱟᱜᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱛᱚ ᱡᱚᱛᱚ ᱠᱚᱜᱮ ᱥᱟᱹᱜᱩᱱ ᱧᱤᱫᱟᱹ, ᱵᱟᱭ ᱵᱟᱭ᱾